ᱦᱤᱡᱩᱜ ᱢᱮ ᱱᱟ, ᱦᱤᱡᱩᱜ ᱢᱮ, ᱴᱟᱭᱤᱢ ᱦᱩᱭᱩᱜ ᱠᱟᱱ ᱛᱟᱞᱟᱝ᱾ ᱪᱮᱫ ᱨᱮᱭᱟᱜ? ᱪᱮᱫ ᱨᱮᱭᱟᱜ? ᱚᱱᱟ ᱡᱚᱢ ᱨᱮᱭᱟᱜ ᱴᱟᱭᱤᱢ᱾ ᱦᱮᱸ, ᱟᱢ ᱫᱚ ᱜᱚᱴᱟ ᱫᱤᱱ ᱮᱢ ᱱᱚᱝᱠᱟ ᱵᱟᱲᱟᱭᱟ᱾ ᱩᱥᱟᱹᱨᱟ ᱟᱭ ᱢᱮ ᱡᱚᱢ ᱜᱚᱫ ᱠᱷᱟᱡ᱾ ᱟᱨᱮ, ᱟᱞᱮ ᱚᱲᱟᱜ ᱤᱧ ᱟᱹᱜᱩᱭᱟ ᱢᱮᱭᱟ, ᱪᱮᱫ ᱛᱮ ᱟᱢ ᱪᱮᱫ ᱤᱧ ᱞᱟᱹᱭ ᱠᱟᱣᱟᱫ ᱢᱮᱭᱟ, ᱵᱟᱢ ᱵᱟᱲᱟᱭᱟ? ᱪᱮᱫ? ᱮᱭᱟ, ᱟᱢᱮᱢ ᱢᱮᱛᱟᱫᱤᱧ ᱛᱟᱦᱮᱸᱫ ᱟᱞᱮ ᱚᱲᱟᱜ ᱫᱚ ᱟᱭᱢᱟ ᱰᱷᱮᱨ ᱥᱩᱠᱨᱤ, ᱟᱫᱚ ᱚᱠᱟ ᱠᱚᱨᱮ ᱢᱮᱱᱟᱜ ᱠᱚ ᱛᱟᱯᱮᱭᱟ? ᱥᱩᱠᱨᱤ? ᱦᱳᱭ᱾ ᱮᱱᱟ ᱱᱩᱠᱩ ᱱᱚᱝᱠᱟ ᱛᱮ ᱮᱠᱮᱱ ᱠᱩᱰᱩ ᱞᱮ ᱛᱚᱞ ᱵᱟᱲᱟ ᱟᱠᱟᱫ ᱠᱚᱣᱟ᱾ ᱦᱮᱸ? ᱟᱯᱮ ᱨᱮᱱ ᱥᱩᱠᱨᱤ? ᱟᱨ ᱱᱚᱣᱟ ᱥᱟᱨ ᱨᱮᱫᱚ ᱪᱤᱞᱤ ᱢᱮᱱᱟᱜ ᱠᱚᱣᱟ? ᱚᱱᱟ ᱨᱮᱫᱚ ᱯᱟᱹᱴᱷᱤ ᱢᱮᱱᱟᱜ ᱠᱚᱣᱟ᱾ ᱟᱨ ᱦᱚᱯᱚᱱ ᱠᱚ ᱢᱮᱱᱟᱜ ᱠᱚᱣᱟ᱾ ᱮᱸᱜᱟ ᱢᱮᱢ ᱵᱟᱢ ᱧᱮᱞ ᱟᱠᱟᱫ ᱠᱚᱣᱟ? ᱟᱫᱚ ᱵᱟᱹᱧ ᱧᱮᱞ ᱟᱠᱟᱫ ᱛᱟᱵᱮ, ᱠᱚᱣᱟ᱾ JCB ᱛᱟᱦᱮᱸ ᱠᱟᱱ ᱛᱟᱞᱮᱭᱟ, ᱰᱟᱹᱜᱩᱣᱟᱜ ᱵᱟᱹᱱᱩᱜ ᱛᱮ ᱚᱱᱛᱮ ᱞᱮ ᱤᱫᱤ ᱦᱚᱴᱚ ᱟᱠᱟᱫ ᱵᱟᱲᱜᱮ ᱥᱮᱫ᱾ ᱟᱨ ᱨᱮᱞ ᱜᱟᱹᱰᱤ? ᱟᱨ ᱨᱮᱞ ᱜᱟᱹᱰᱤ ᱫᱚ ᱵᱷᱚᱡᱽ ᱡᱚᱢᱮ ᱪᱟᱞᱟᱣ ᱟᱠᱟᱱᱟ᱾ ᱨᱮᱞ ᱜᱟᱹᱰᱤ? ᱦᱳᱭ᱾ ᱟᱪᱪᱷᱟ, ᱟᱸᱡᱚᱢ ᱢᱮ᱾ ᱢᱮᱱᱫᱟᱹᱧ ᱪᱮᱫ, ᱦᱳᱭ᱾ ᱚᱲᱟᱜ ᱢᱟᱢ ᱟᱹᱜᱩᱭᱤᱫᱤᱧ ᱠᱟᱱ, ᱟᱫᱚ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱢᱮᱱᱟᱜ ᱠᱚᱣᱟ, ᱪᱟᱯᱲᱟᱣ ᱯᱟᱸᱪᱴᱤ ᱢᱮᱱᱟᱜ ᱠᱚᱣᱟ, ᱱᱚᱴᱤ ᱢᱩᱡ ᱢᱮᱱᱟᱜ ᱠᱚᱣᱟ, ᱟᱨ ᱥᱩᱱᱩᱢ ᱢᱩᱡ 19ᱴᱤ᱾ ᱮ ᱯᱟᱜᱽᱞᱟ᱾ ᱦᱮᱸ? ᱮ ᱦᱚᱲ ᱠᱩᱞᱤᱭᱮᱢ᱾ 8 ᱠᱤᱞᱳ ᱵᱟᱞᱟ ᱢᱤᱫᱴᱮᱡ ᱵᱤᱱᱫᱤ᱾ ᱢᱮᱛᱟᱢ ᱠᱟᱹᱱᱟᱹᱧ ᱥᱮ ᱛᱤᱱᱟᱹᱜ ᱦᱚᱲ ᱟᱯᱮ? ᱦᱚ, ᱛᱤᱱᱟᱹᱜ ᱦᱚᱲ ᱟᱞᱮ? ᱦᱳᱭ᱾ ᱯᱟᱸᱪ ᱦᱚᱲ ᱠᱚᱢ, ᱤᱧ ᱢᱚᱛᱚᱡ ᱜᱤᱭᱟᱹᱧ᱾ ᱯᱟᱸᱪ ᱦᱚᱲ ᱠᱚᱢ, ᱤᱧ ᱢᱚᱛᱚᱡ᱾ ᱟᱨ ᱤᱧ ᱟᱭᱳ ᱵᱟᱵᱟ ᱫᱚ ᱵᱟᱹᱧ ᱡᱚᱱᱚᱢ ᱟᱠᱟᱫ ᱠᱤᱱᱟᱹ᱾ ᱮᱱᱟ ᱟᱞᱟᱝ ᱞᱟᱝ ᱡᱚᱱᱚᱢ ᱠᱤᱱᱟ ᱟᱭᱳ ᱵᱟᱵᱟ ᱫᱚ᱾ ᱟᱞᱟᱝ? ᱚᱱᱟ ᱫᱚ ᱪᱤᱠᱟᱹᱛᱮ? ᱪᱤᱠᱟᱹᱛᱮ ᱵᱟᱝ? ᱟᱢ ᱨᱮᱱ ᱜᱤᱫᱽᱨᱟᱹ ᱠᱤᱱ ᱦᱩᱭᱩᱜᱼᱟ, ᱤᱧ ᱨᱮᱱ ᱜᱤᱫᱽᱨᱟᱹ ᱠᱚ, ᱤᱧ ᱫᱚ ᱵᱟᱹᱧ ᱡᱚᱱᱚᱢ ᱠᱚᱣᱟ᱾ ᱢᱮᱱᱠᱷᱟᱱ ᱜᱤᱫᱽᱨᱟᱹ ᱡᱟᱦᱟᱸ ᱛᱤᱱᱟᱹᱜ ᱮᱢ ᱡᱚᱱᱚᱢ ᱠᱚ, ᱢᱮᱱᱠᱷᱟᱱ ᱜᱤᱫᱽᱨᱟᱹ ᱫᱚ ᱤᱧ ᱨᱮᱱ ᱠᱚ ᱦᱩᱭᱩᱜᱼᱟ᱾ ᱟᱢ ᱨᱮᱱ? ᱦᱚᱸ᱾ ᱮᱱᱟ ᱟᱢ ᱜᱮ ᱞᱟᱹᱭ ᱢᱮ᱾ ᱟᱪᱪᱷᱟ ᱫᱟᱫᱟ, ᱞᱟᱹᱭ ᱯᱮ, ATM ᱨᱮ ᱚᱱᱟ ᱠᱟᱨᱰ ᱢᱮᱥᱤᱱ ᱨᱮᱢ ᱜᱩᱛᱩ ᱞᱮᱠᱷᱟᱱ ᱯᱚᱭᱥᱟ ᱩᱰᱩᱠ ᱞᱮᱱᱠᱷᱟᱱ ᱚᱠᱚᱭᱟᱜ ᱦᱩᱭᱩᱜᱼᱟ? ᱤᱧᱟᱹᱜ ᱦᱩᱭᱩᱜᱼᱟ? ᱚᱠᱚᱭ ᱜᱩᱛᱩᱭᱮᱫᱟ ᱩᱱᱤᱭᱟᱜ? ᱛᱚᱵᱮ ᱜᱤᱫᱽᱨᱟᱹ ᱤᱧ ᱨᱮᱱ ᱠᱚ ᱦᱩᱭᱩᱜᱼᱟ᱾ ᱟᱭᱳ ᱦᱚᱲ ᱠᱷᱟᱹᱞᱤ ᱠᱚ ᱢᱮᱱᱟ, "ᱤᱧ ᱨᱮᱱ ᱠᱟᱱᱟᱭ, ᱤᱧ ᱨᱮᱱ ᱠᱟᱱᱟᱭ᱾" ᱮᱭᱟ, ᱢᱮᱥᱤᱱ ᱫᱚ ᱟᱭᱟᱜ ᱯᱚᱭᱥᱟ ᱦᱩᱭᱩᱜᱼᱟ ᱥᱮ ᱩᱱᱤ ᱜᱩᱛᱩ ᱵᱟᱞᱟᱣᱟᱜ ᱯᱚᱭᱥᱟ ᱦᱩᱭᱩᱜᱼᱟ? ᱦᱳᱭ, ᱦᱳᱭ, ᱥᱟᱱᱟᱢᱤᱧ ᱵᱩᱡᱷᱟᱹᱣ ᱠᱮᱫᱟ᱾ ᱟᱫᱚ ᱱᱤᱛᱚᱜ ᱠᱷᱚᱱ ᱫᱚ ᱟᱞᱚᱢ ᱢᱮᱱᱟ᱾ ᱮᱭᱟ, ᱢᱟᱲᱟᱝ ᱟᱹᱛᱩ ᱚᱲᱟᱜ ᱫᱩᱣᱟᱹᱨ ᱛᱤᱧ ᱞᱮᱵᱮᱫ ᱠᱟᱜ ᱨᱮᱜᱮ ᱥᱮ᱾ ᱠᱷᱟᱹᱞᱤ ᱟᱹᱣᱲᱤ ᱜᱮ ᱩᱱᱤ ᱦᱚᱸᱭ ᱢᱮᱱᱫᱟ, "ᱤᱧ ᱨᱮᱱ ᱜᱤᱫᱽᱨᱟᱹ ᱠᱚ ᱦᱩᱭᱩᱜᱼᱟ, ᱤᱧ ᱨᱮᱱ ᱜᱤᱫᱽᱨᱟᱹ ᱠᱚ ᱦᱩᱭᱩᱜᱼᱟ᱾" ᱴᱷᱤᱠ ᱜᱮᱭᱟ ᱡᱮ ᱟᱢᱮᱢ ᱡᱚᱱᱚᱢ ᱠᱚᱣᱟ, ᱪᱮᱫ ᱞᱮᱠᱟ ᱮᱴᱤᱮᱢ ᱢᱮᱥᱤᱱ ᱫᱚ ᱯᱚᱭᱥᱟᱭ ᱡᱚᱱᱚᱢ ᱫᱟ, ᱜᱩᱛᱩ ᱵᱟᱞᱟᱣᱟᱜ ᱯᱚᱭᱥᱟ ᱦᱩᱭᱩᱜ ᱠᱟᱱᱟ, ᱤᱫᱤᱭᱮᱫᱟᱭ᱾ ᱟᱪᱪᱷᱟ, ᱟᱪᱪᱷᱟ, ᱟᱸᱡᱚᱢ ᱢᱮ᱾ ᱱᱚᱜᱼᱚᱭ, ᱦᱮᱸ? ᱢᱟᱱᱮ, ᱟᱹᱰᱤ ᱜᱷᱟᱹᱲᱤᱡ ᱞᱟᱝ ᱜᱚᱞᱯᱚ ᱠᱮᱫᱟ᱾ ᱟᱫᱚ ᱱᱚᱰᱮ ᱜᱮᱞᱟᱝ ᱜᱚᱞᱯᱚᱭᱟ ᱥᱮ ᱟᱨᱦᱚᱸ ᱞᱟᱦᱟ ᱥᱮᱫ ᱞᱟᱝ ᱪᱟᱞᱟᱜᱼᱟ? ᱚᱠᱟ ᱥᱮᱫ ᱞᱟᱝ ᱪᱟᱞᱟᱜᱼᱟ? ᱰᱟᱦᱟᱨ ᱥᱮᱫ᱾ ᱟᱞᱮᱭᱟᱜ ᱚᱲᱟᱜ ᱫᱚ ᱱᱟ ᱱᱚᱰᱮ ᱜᱮ ᱢᱩᱪᱟᱹᱫ ᱮᱱᱟ᱾ ᱢᱤᱫᱴᱮᱡ ᱵᱟᱛᱷᱨᱩᱢ ᱛᱟᱦᱮᱸ ᱠᱟᱱᱟ, ᱦᱚᱞᱟ ᱱᱚᱜ ᱴᱟᱺᱰᱤ ᱛᱮᱧ ᱵᱚᱞᱚ ᱞᱮᱱᱟ, ᱚᱱᱟ ᱫᱤᱲᱤ ᱢᱟᱪᱷᱟᱧ ᱜᱟᱹᱥᱤᱡ ᱠᱮᱫᱟ, ᱞᱟᱸᱫᱩᱲ ᱮᱱᱟ ᱪᱷᱟᱫ ᱛᱮᱫ ᱢᱟ᱾ ᱵᱤᱫᱩᱣᱟᱹ᱾ ᱛᱚᱵᱮ ᱥᱚᱨᱠᱟᱨ ᱟᱹᱣᱲᱤ ᱜᱮᱠᱚ ᱢᱮᱱᱟ, ᱥᱚᱨᱠᱟᱨ ᱟᱹᱣᱲᱤ ᱜᱮᱠᱚ ᱢᱮᱱᱟ᱾ ᱥᱚᱨᱠᱟᱨ ᱵᱮᱱᱟᱣ ᱵᱟᱛᱷᱨᱩᱢ ᱵᱟᱹᱭ ᱵᱟᱹᱭ ᱛᱮ ᱡᱷᱤᱡ ᱯᱮ, ᱥᱚᱨᱠᱟᱨ ᱵᱮᱱᱟᱣ ᱵᱟᱛᱷᱨᱩᱢ ᱵᱟᱹᱭ ᱵᱟᱹᱭ ᱛᱮ ᱡᱷᱤᱡ ᱯᱮ, ᱫᱩᱲᱩᱵ ᱠᱟᱛᱮ ᱵᱟᱯᱮ ᱡᱩᱛᱩᱜ ᱠᱷᱟᱡ ᱵᱤᱛᱩᱡ ᱠᱟᱛᱮ ᱤᱡ ᱯᱮ᱾ ᱟᱪᱪᱷᱟ, ᱟᱪᱪᱷᱟ᱾ ᱮᱭᱟ, ᱪᱤᱠᱟᱹᱛᱮᱭᱟᱧ ᱤᱸᱜᱩ ᱫᱚᱦᱚᱭᱟ ᱥᱟᱞᱟ ᱪᱟᱫᱽᱨᱟ ᱴᱤᱱ ᱨᱮᱭᱟᱜ ᱥᱤᱨᱯᱤᱧ ᱮᱢ ᱡᱩᱛ ᱟᱠᱟᱫᱟ, ᱚᱠᱟ ᱠᱚᱨᱮᱧ ᱜᱮᱫᱚᱜᱼᱟ? ᱛᱷᱚᱲᱟ ᱜᱟᱱ ᱚᱱᱟ ᱫᱚ ᱥᱚᱨᱠᱟᱨ ᱫᱚ ᱵᱟᱠᱚ ᱦᱩᱫᱤᱥ ᱞᱮᱫᱟ, ᱨᱟᱵᱚᱴ ᱨᱮ ᱞᱟᱜᱟᱣᱟ᱾ ᱦᱳᱭ, ᱤᱧᱟᱹᱜ ᱠᱟᱛᱷᱟ ᱟᱸᱡᱚᱢ ᱢᱮ᱾ ᱦᱳᱭ᱾ ᱢᱟᱱᱮ ᱟᱢ ᱫᱚ ᱱᱚᱝᱠᱟᱢ ᱦᱩᱫᱤᱥ ᱠᱟᱜᱼᱟ? ᱦᱳᱭ, ᱦᱳᱭ᱾ ᱤᱭᱟᱹ ᱱᱟ, ᱱᱚᱜᱼᱚᱭ ᱡᱚᱢ ᱛᱤᱧ ᱢᱮ ᱛᱷᱚᱲᱟ ᱜᱟᱱ᱾ ᱪᱮᱫ? ᱦᱳᱭ, ᱤᱧ ᱫᱚ ᱵᱩᱴ ᱨᱮᱭᱟᱜ ᱤᱧ ᱟᱹᱜᱩ ᱟᱠᱟᱫᱼᱟ᱾ ᱤᱧ ᱫᱚ ᱵᱟᱹᱧ ᱡᱚᱡᱚᱢ ᱠᱟᱱᱟ᱾ ᱢᱮᱛᱟᱢ ᱠᱟᱹᱱᱟᱹᱧ ᱥᱮ, ᱮᱭᱟ, ᱤᱱᱟᱹᱜ ᱜᱷᱟᱹᱲᱤᱡ ᱫᱚ ᱵᱟᱞᱟᱝ ᱛᱟᱦᱮᱱᱚᱜᱼᱟ, ᱚᱲᱟᱜ ᱥᱮᱫ ᱞᱟᱝ ᱵᱚᱞᱚᱜᱼᱟ᱾ ᱪᱟᱞᱟᱜ ᱟᱞᱟᱝ᱾ ᱦᱳᱭ᱾ ᱪᱟᱞᱟᱣ, ᱪᱟᱞᱟᱣ᱾ ᱟᱵᱮᱱ ᱱᱚᱰᱮ ᱫᱚ ᱪᱮᱫ ᱵᱮᱱ ᱪᱤᱠᱟᱹᱭᱮᱫ ᱠᱟᱱᱟ? ᱟᱨ ᱪᱮᱫ ᱞᱤᱧ ᱪᱤᱠᱟᱹᱭᱮᱫᱟ? ᱱᱚᱣᱟ ᱨᱚᱜᱽᱞᱟ ᱟᱭᱳ ᱦᱚᱲ ᱦᱚᱸᱭ ᱰᱤᱥᱴᱟᱵ ᱠᱮᱫ ᱞᱤᱧᱟ᱾ ᱮᱭ, ᱛᱷᱤᱨᱚᱜ ᱢᱮ᱾ ᱟᱢᱟᱜ ᱱᱟᱥᱮ ᱛᱮᱜᱮ ᱵᱚᱛᱚᱨᱚᱜ ᱠᱟᱱᱟ᱾ ᱚᱠᱚᱭ ᱠᱟᱱᱟᱭ? ᱠᱩᱞᱤ ᱞᱮᱢ᱾ ᱮᱱᱟ ᱵᱟᱹᱧ ᱞᱟᱹᱭᱟᱢ ᱠᱟᱱ ᱛᱟᱦᱮᱱᱟ, ᱟᱞᱮ ᱟᱛᱳ ᱨᱮᱱ ᱵᱟᱹᱦᱩ ᱠᱩᱲᱤ ᱠᱟᱱᱟᱭ, ᱤᱧ ᱫᱟᱫᱟ ᱥᱟᱹᱜᱩᱱ ᱨᱤᱱᱤᱡ ᱠᱟᱱᱟᱭ ᱱᱩᱭ ᱫᱚ᱾ ᱥᱟᱹᱜᱩᱱ ᱟᱡ ᱜᱚᱜᱚ ᱨᱮᱱ ᱠᱤᱢᱤᱱ ᱛᱮ ᱟᱭᱳ ᱦᱚᱲ ᱠᱟᱱᱟᱭ᱾ ᱦᱳᱭ, ᱟᱫᱚ ᱪᱮᱫ ᱞᱟᱹᱜᱤᱫ ᱦᱮᱡ ᱟᱠᱟᱱᱟ? ᱦᱮᱸ, ᱥᱟᱲᱯᱚᱰᱚ᱾ ᱦᱚᱸ᱾ ᱤᱧ ᱫᱚ ᱤᱫᱤ ᱦᱚᱴᱚ ᱠᱟᱹᱧ ᱢᱮ ᱟᱢ ᱫᱟᱫᱟ ᱴᱷᱮᱱ᱾ ᱫᱟᱫᱟ ᱴᱷᱮᱱ? ᱦᱳᱭ᱾ ᱫᱟᱫᱟ ᱴᱷᱮᱱ ᱪᱮᱫ ᱮᱢ ᱪᱤᱠᱟᱹᱭᱟ? ᱱᱩᱠᱩ ᱱᱚᱝᱠᱟᱛᱮ ᱵᱚᱫᱟ ᱢᱮᱱᱟᱜ ᱠᱚᱣᱟ, ᱵᱚᱫᱟ ᱴᱷᱮᱱ ᱤᱫᱤ ᱠᱟᱢᱟ᱾ ᱮ, ᱪᱮᱫ ᱮᱢ ᱢᱮᱛᱟᱭ ᱠᱟᱱᱟ ᱚᱱᱟ ᱠᱟᱛᱷᱟ? ᱮ ᱱᱟ, ᱱᱩᱭᱟᱜ ᱫᱚ ᱵᱟᱢ ᱵᱟᱲᱟᱭᱟ᱾ ᱱᱩᱭᱟᱜ ᱵᱟᱢ ᱵᱟᱲᱟᱭᱟ ᱡᱮ ᱪᱮᱫ ᱞᱮᱠᱟ ᱟᱞᱮ ᱟᱛᱳ ᱨᱮ ᱞᱟᱹᱭᱟᱢ ᱠᱟᱱᱟ, ᱢᱤᱫᱴᱮᱡ ᱥᱮᱛᱟᱭ ᱩᱞᱟᱹ ᱞᱮᱫᱟ, ᱜᱚᱴᱟ ᱟᱛᱳ ᱥᱚ ᱟᱠᱟᱱᱟ᱾ ᱟᱪᱪᱷᱟ᱾ ᱟᱨ ᱩᱱᱤ ᱥᱮᱛᱟ ᱫᱚ ᱦᱩᱭᱩᱜ ᱠᱟᱱᱟ ᱱᱩᱭ᱾ ᱧᱮᱞ ᱵᱮᱱ᱾ ᱢᱟᱱᱮ ᱱᱩᱭ ᱫᱚ ᱠᱟᱛᱷᱟ ᱫᱚ ᱪᱮᱫᱟᱜ ᱢᱮᱛᱟᱹᱧ ᱠᱟᱱᱟ᱾ ᱦᱮᱸ? ᱡᱚᱛᱚ ᱦᱚᱲ ᱛᱮ ᱤᱧ ᱫᱚᱠᱚ ᱨᱚᱲ ᱥᱤᱬᱤᱡ ᱪᱟᱵᱟ ᱠᱤᱫᱤᱧᱟ᱾ ᱥᱤᱬᱤᱡᱚᱜ ᱠᱟᱱᱟᱢ? ᱪᱩᱧᱟᱹᱜ ᱢᱮᱱᱟᱜ ᱛᱟᱢᱟ, ᱪᱩᱧᱟᱹᱜ ᱢᱮᱱᱟᱜ ᱛᱟᱢ ᱠᱷᱟᱱ ᱤᱧ ᱦᱩᱫᱽᱨᱤ ᱦᱚᱪᱚ ᱛᱟᱢᱟ᱾ ᱮᱭᱟ, ᱦᱮᱸ? ᱢᱟᱱᱮ ᱢᱟᱲᱟᱝ ᱧᱚᱜ ᱱᱩᱭᱟᱜ ᱠᱟᱛᱷᱟᱢ ᱞᱟᱹᱭᱟᱹᱧ ᱠᱟᱱᱟ ᱥᱮ? ᱦᱚᱸ᱾ ᱩᱱᱤ ᱠᱟᱱᱟᱭ? ᱩᱱᱤ ᱵᱟᱝᱠᱷᱟᱱ ᱫᱚ ᱚᱠᱚᱭ ᱠᱟᱱᱟ? ᱚ᱾ ᱢᱮᱱᱫᱮ ᱢᱟᱹᱭ, ᱦᱮᱸ? ᱟᱵᱚ ᱤᱧᱟᱹᱜ ᱠᱟᱛᱷᱟ ᱫᱚ ᱵᱩᱡᱷᱟᱹᱣ ᱨᱮᱭᱟᱜ ᱨᱤᱠᱟᱹᱭ ᱢᱮ᱾ ᱪᱮᱫ? ᱤᱧᱤᱧ ᱵᱩᱡᱷᱟᱹᱣᱟ? ᱮᱱᱟ, ᱟᱢ ᱢᱟ ᱫᱤᱥᱚᱢ ᱫᱩᱱᱤᱭᱟᱹ ᱜᱚᱴᱟ ᱫᱩᱱᱤᱭᱟᱹᱢ ᱫᱟᱬᱟ ᱠᱮᱫᱟ, ᱟᱫᱚ ᱱᱤᱛᱚᱜ ᱫᱚ ᱤᱧᱮᱢ ᱵᱩᱡᱷᱟᱹᱣ ᱦᱚᱪᱚᱭ ᱫᱤᱧᱟ᱾ ᱫᱤᱥᱚᱢ ᱫᱩᱱᱤᱭᱟᱹ ᱦᱚᱲ ᱵᱩᱡᱷᱟᱹᱣ ᱦᱚᱪᱚ ᱠᱚᱢ ᱥᱮ᱾ ᱟᱹᱞᱤᱧ ᱫᱚ ᱟᱞᱚᱢ ᱰᱤᱥᱴᱟᱵ ᱵᱟᱲᱟ ᱞᱤᱧᱟ, ᱵᱩᱡᱽ ᱠᱮᱫᱟ? ᱟᱨ ᱟᱹᱞᱤᱧ ᱛᱟᱞᱟ ᱨᱮ ᱟᱞᱚᱢ ᱦᱤᱡᱩᱜᱼᱟ᱾ ᱧᱮᱞ ᱢᱮ᱾ ᱧᱮᱞ ᱢᱮ, ᱤᱧᱟᱹᱜ ᱠᱟᱛᱷᱟ ᱵᱩᱡᱷᱟᱹᱣ ᱨᱮᱭᱟᱜ ᱨᱤᱠᱟᱹᱭ ᱢᱮ᱾ ᱟᱹᱞᱤᱧ ᱥᱮᱫ ᱟᱞᱚᱢ ᱦᱤᱡᱩᱜᱼᱟ᱾ ᱧᱮᱞᱮ ᱢᱮ᱾ ᱟᱨᱮ ᱥᱟᱞᱟ, ᱪᱟᱱᱥ ᱤᱧ ᱧᱟᱢ ᱞᱮᱫᱟ, ᱥᱟᱞᱟ ᱥᱟ᱾ ᱱᱩᱭ ᱦᱮᱨᱮᱞ ᱦᱮᱨᱮᱞ ᱠᱟᱱ ᱜᱮᱭᱟ᱾ ᱨᱚᱜᱽᱞᱟ ᱟᱭᱳ, ᱱᱟᱥᱮᱭᱟᱜ ᱪᱟᱱᱥ ᱤᱧ ᱧᱟᱢ ᱞᱮᱫᱟ, ᱤᱧ ᱦᱚᱸ ᱵᱚᱞᱮ᱾ ᱱᱩᱭ ᱢᱟᱭᱟ ᱢᱚᱪᱚᱜ ᱜᱚᱫ ᱠᱤᱫᱤᱧ ᱵᱤᱫᱷᱩᱣᱟᱹ ᱟᱭᱳ ᱦᱚᱲ ᱫᱚ᱾ ᱚ, ᱢᱟᱱᱮ ᱟᱢ ᱦᱚᱸ ᱠᱟᱱᱟᱢ ᱵᱩᱡᱷᱟᱹᱣ ᱠᱟᱱᱟ? ᱱᱤᱛ ᱫᱚ ᱯᱷᱟᱭᱱᱮᱞ ᱨᱤᱧ ᱨᱟᱠᱟᱵ ᱠᱚᱜᱼᱟ᱾ ᱢᱮᱛᱟᱢ ᱠᱟᱹᱱᱟᱹᱧ ᱥᱮ, ᱱᱩᱭᱟᱜ ᱠᱟᱛᱷᱟ ᱡᱩᱫᱤᱢ ᱟᱸᱡᱚᱢᱟ, ᱛᱚᱵᱮ ᱤᱧ ᱫᱚᱧ ᱧᱤᱨ ᱡᱚᱝ ᱠᱟᱱᱟ, ᱵᱩᱡᱽ ᱠᱮᱫᱟᱢ? ᱮ ᱱᱟ᱾ ᱟᱯᱮ ᱫᱚ ᱤᱧᱟᱹᱜ ᱠᱟᱛᱷᱟ ᱱᱟᱥᱮ ᱵᱟᱯᱮ ᱵᱩᱡᱷᱟᱹᱣ ᱫᱟ᱾ ᱵᱩᱡᱷᱟᱹᱣᱮᱫ ᱜᱤᱭᱟᱹᱧ, ᱵᱩᱡᱷᱟᱹᱣᱮᱫ ᱜᱮᱭᱟ, ᱟᱢ ᱫᱚ ᱢᱚᱱᱮᱭᱟᱢ ᱠᱟᱱᱟ᱾ ᱤᱧ ᱫᱟᱫᱟ ᱴᱷᱮᱱ ᱛᱟᱦᱮᱱᱟ ᱪᱟᱞᱟᱜ ᱵᱟᱝ ᱢᱚᱱᱮᱭᱟᱭ ᱠᱟᱱᱟ᱾ ᱫᱚᱜᱽᱞᱟ ᱟᱭᱳ, ᱱᱩᱭ ᱫᱚ ᱮᱴᱟᱜ ᱜᱮᱭᱟ ᱵᱩᱡᱷᱟᱹᱣᱮᱫ᱾ ᱛᱚᱵᱮ, ᱮ ᱱᱟ, ᱦᱮᱸᱫᱟᱭᱟ, ᱥᱟᱹᱨᱤ ᱜᱮᱠᱚ ᱢᱮᱱ ᱟᱠᱟᱫᱼᱟ ᱡᱮ ᱴᱟᱢᱟᱠ ᱫᱚ ᱮᱴᱟᱜ ᱨᱮᱠᱚ ᱵᱟᱱᱟᱣᱟ ᱟᱨ ᱮᱴᱟᱜ ᱨᱮᱠᱚ ᱜᱩᱲᱵᱩᱰᱟ᱾ ᱛᱚᱵᱮ, ᱢᱩᱪᱤ ᱴᱟᱢᱟᱠ ᱠᱚ ᱵᱟᱱᱟᱣᱟ, ᱮᱴᱟᱜ ᱦᱚᱲ ᱠᱤᱨᱤᱧ ᱟᱹᱜᱩ ᱠᱟᱛᱮ ᱠᱚ ᱜᱩᱲᱵᱩᱰᱟ᱾ ᱱᱩᱭ ᱦᱚᱸ ᱮᱴᱟᱜ ᱦᱚᱲᱟᱜ ᱴᱟᱢᱟᱠ ᱠᱚ ᱜᱚᱜ ᱵᱟᱲᱟᱭᱮᱫᱟ, ᱮᱴᱟᱜ ᱦᱚᱲ ᱜᱩᱲᱵᱩᱰ ᱛᱟᱭ ᱢᱮ᱾ ᱟᱪᱪᱷᱟ᱾ ᱧᱮᱞ ᱢᱮ, ᱡᱟᱦᱟᱸ ᱛᱤᱱᱟᱹᱜ ᱵᱮᱱ ᱮᱜᱮᱨᱤᱧᱟ, ᱮᱜᱮᱨᱤᱧ ᱵᱮᱱ᱾ ᱦᱮᱸ? ᱡᱟᱦᱟᱸ ᱛᱤᱱᱟᱹᱜ ᱢᱮᱱᱟᱜ ᱨᱮᱭᱟᱜ ᱢᱮᱱᱟᱜ ᱛᱟᱵᱮᱱᱟ, ᱢᱮᱛᱟᱹᱧ ᱵᱮᱱ, ᱢᱮᱱᱠᱷᱟᱱ ᱢᱮᱛᱟᱢᱟᱞᱤᱧ, ᱢᱮᱛᱟᱢᱟᱞᱤᱧ, ᱦᱚᱞᱟᱱᱚᱜ ᱦᱟᱹᱨᱭᱟᱹᱲ ᱜᱮᱢ ᱤᱡ ᱞᱮᱫᱟ, ᱚᱱᱟ ᱞᱤᱧ ᱮᱜᱮᱨ ᱢᱮᱭᱟ᱾ ᱦᱳᱭ, ᱟᱹᱞᱤᱧ ᱞᱤᱧ ᱧᱮᱞ ᱠᱮᱫᱟ, ᱟᱫᱚ ᱟᱹᱞᱤᱧ ᱴᱷᱮᱱ ᱫᱚ ᱟᱞᱚᱢ ᱨᱚᱲ ᱵᱟᱲᱟᱭᱟ, ᱵᱩᱡᱽ ᱠᱮᱫᱟᱢ? ᱮᱭᱟ, ᱪᱚᱞᱚ ᱟᱵᱚ, ᱟᱨ ᱵᱟᱠᱷᱟᱱ ᱫᱚ ᱤᱧ ᱦᱚᱸᱧ ᱵᱟᱹᱜᱤᱭᱟᱢ ᱠᱟᱱᱟ᱾ ᱦᱚᱸ, ᱦᱚᱸ᱾ ᱵᱟᱝᱟ, ᱤᱧᱟᱹᱜ ᱠᱟᱛᱷᱟ ᱟᱸᱡᱚᱢ ᱞᱮᱵᱮᱱ᱾ ᱠᱟᱛᱷᱟ ᱫᱚ ᱪᱮᱫ, ᱜᱚᱥᱤᱡ ᱢᱮ, ᱚᱱᱟ ᱞᱤᱧ ᱟᱸᱡᱚᱢ ᱛᱟᱢᱟ᱾ ᱪᱮᱫ ᱮᱢ ᱢᱮᱱ ᱠᱮᱫᱟ? ᱟᱢ ᱫᱚ ᱱᱩᱭᱟᱜ ᱠᱟᱛᱷᱟ ᱪᱮᱫᱟᱜ ᱮᱢ ᱫᱚᱦᱚᱭᱮᱫᱟ? ᱚ, ᱯᱟᱥᱮ ᱱᱟ ᱨᱟᱹᱲ ᱟᱛᱮ ᱜᱟᱹᱥᱤᱡ, ᱚᱱᱟᱛᱮᱧ ᱢᱮᱱ ᱠᱮᱫᱟ᱾ ᱧᱮᱞ ᱢᱮ, ᱤᱧ ᱫᱚ ᱫᱟᱭᱟ ᱠᱟᱛᱮ ᱟᱢ ᱫᱟᱫᱟ ᱴᱷᱮᱱ ᱤᱫᱤ ᱦᱚᱴᱚ ᱠᱟᱹᱧ ᱢᱮ᱾ ᱤᱧ ᱤᱫᱤ ᱦᱚᱴᱚ ᱠᱟᱢ? ᱮ ᱱᱟ, ᱟᱢ ᱚᱱᱟ ᱜᱮᱠᱚ ᱢᱮᱱ ᱟᱠᱟᱫ, ᱟᱢ ᱜᱮ ᱦᱩᱫᱤᱥ ᱢᱮ, ᱟᱢ ᱜᱮ ᱦᱩᱫᱤᱥ ᱢᱮ, ᱤᱧ ᱫᱟᱫᱟ ᱛᱤᱱᱟᱹᱜ ᱠᱩᱥᱤ ᱨᱟᱹᱥᱠᱟᱹ ᱛᱮ ᱵᱟᱯᱞᱟ ᱟᱹᱜᱩ ᱞᱮᱫ ᱢᱮᱭᱟ᱾ ᱟᱢ ᱮᱸᱜᱟ ᱢᱮ ᱱᱚᱜᱼᱚ ᱱᱚᱝᱠᱟ, ᱱᱚᱜᱼᱚ ᱱᱚᱝᱠᱟ, ᱱᱚᱜᱼᱚ ᱱᱚᱝᱠᱟ ᱠᱟᱛᱮ ᱫᱚᱦᱚ ᱠᱟᱢᱟ ᱢᱮᱱᱛᱮ ᱨᱟᱹᱱᱤ ᱞᱮᱠᱟ, ᱟᱨ ᱟᱢ ᱪᱮᱫ ᱮᱢ ᱪᱮᱠᱟ ᱠᱮᱫᱟ? ᱦᱮᱸ? ᱟᱹᱥᱩᱞ ᱜᱩᱰᱩ ᱞᱮᱠᱟ ᱟᱡ ᱜᱚᱜᱚ ᱛᱟᱹᱠᱤᱱ ᱠᱤᱱ ᱦᱟᱛᱟᱣ ᱠᱟᱛᱮ ᱠᱤᱱ ᱠᱤᱨᱤᱧ ᱟᱹᱜᱩ ᱞᱮᱫ ᱢᱮᱭᱟ, ᱢᱚᱡᱽ ᱚᱠᱚᱡ ᱯᱚᱭᱥᱟ ᱠᱷᱚᱨᱪᱟ ᱠᱟᱛᱮ ᱥᱩᱠᱨᱤ ᱧᱟᱢᱮᱢ, ᱛᱤᱱᱟᱹᱜ ᱭᱟᱧ ᱡᱚᱢ ᱞᱮᱫᱟ ᱥᱩᱠᱨᱤ ᱵᱷᱚᱡᱽ ᱦᱚᱸ᱾ ᱛᱚᱵᱮ ᱢᱤᱫ ᱫᱤᱱ ᱵᱷᱚᱡᱽ ᱤᱧ ᱡᱚᱢ ᱞᱮᱫᱟ, 3 ᱢᱟᱹᱦᱱᱟᱹᱧ ᱤᱡ ᱠᱮᱫᱟ᱾ ᱟᱨ ᱟᱢ ᱵᱟᱢ ᱛᱟᱦᱮᱸ ᱞᱮᱱᱟ, ᱞᱟᱹᱭᱟᱢ ᱠᱟᱱᱟ᱾ ᱚᱱᱟ ᱜᱮᱠᱚ ᱢᱮᱱ ᱟᱠᱟᱜᱼᱟ ᱡᱮ ᱥᱤᱵᱤᱞ ᱥᱟᱹᱜᱟᱹᱭ ᱥᱚᱦᱟᱜᱽ ᱫᱩᱞᱟᱹᱲ᱾ ᱞᱟᱹᱭ ᱢᱮ ᱱᱟ, ᱞᱟᱹᱭ ᱢᱮ, ᱤᱧ ᱫᱟᱫᱟ ᱥᱚᱸᱜᱮ ᱚᱱᱟ ᱥᱟᱹᱜᱟᱹᱭ ᱪᱤᱠᱟᱢ ᱡᱚᱲᱟᱣ ᱨᱩᱣᱟᱹᱲᱟ, ᱦᱮᱸ? ᱟᱪᱪᱷᱟ, ᱱᱚᱝᱠᱟᱱ ᱠᱟᱛᱷᱟ ᱠᱟᱱᱟ᱾ ᱮᱭᱟ, ᱱᱩᱭ ᱴᱷᱮᱱ ᱫᱚ ᱟᱫᱚ ᱵᱟᱞᱟᱝ ᱛᱷᱤᱨᱚᱜᱼᱟ᱾ ᱫᱮᱞᱟ ᱞᱟᱝ ᱫᱚᱞᱟᱝ ᱧᱤᱨ ᱡᱚᱱᱟ, ᱵᱟᱠᱷᱟᱡ ᱟᱞᱟᱝ ᱫᱚ ᱟᱨᱦᱚᱸ ᱡᱟᱞᱟ ᱨᱮ᱾ ᱦᱟᱯᱳᱭ, ᱦᱟᱯᱳᱭ, ᱠᱟᱛᱷᱟ ᱟᱸᱡᱚᱢ ᱢᱮ, ᱱᱟᱥᱮᱭᱟᱜ ᱦᱚᱲ ᱧᱮᱞ ᱠᱚᱢ ᱱᱟᱥᱮᱭᱟᱜ ᱵᱚᱞᱮ, ᱦᱮᱸ? ᱪᱮᱫ? ᱦᱚᱲ ᱧᱮᱞ ᱛᱟᱢ᱾ ᱧᱮᱞ ᱠᱟᱱᱟ? ᱱᱩᱭ ᱨᱚᱜᱽᱞᱟ ᱦᱚᱸ ᱭᱟᱢ ᱨᱟᱸᱜᱟᱜ ᱠᱟᱱ᱾ ᱱᱟᱥᱮᱭᱟᱜ, ᱱᱟᱥᱮᱭᱟᱜ ᱵᱚᱞᱮᱧ ᱢᱮᱱᱫᱟ ᱵᱚᱞᱮ, ᱛᱷᱚᱲᱟ ᱵᱚᱞᱮ, ᱛᱷᱚᱲᱟ ᱜᱟᱱ ᱵᱚᱞᱮ᱾ ᱪᱚᱞᱚ, ᱢᱮᱛᱟᱢ ᱠᱟᱱᱟ ᱥᱮ ᱪᱚᱞᱚ᱾ ᱧᱮᱞ ᱵᱮᱱ᱾ ᱤᱧ ᱵᱟᱹᱜᱤ ᱠᱟᱛᱮ ᱫᱚ ᱟᱞᱚᱵᱮᱱ ᱪᱟᱞᱟᱜᱼᱟ ᱱᱚᱰᱮ ᱫᱚ᱾ ᱟᱸ? ᱤᱧ ᱫᱚ ᱱᱚᱰᱮ ᱮᱠᱞᱟ ᱟᱞᱚᱵᱮᱱ ᱵᱟᱹᱜᱤ ᱦᱚᱴᱚ ᱚᱱᱟ ᱯᱷᱩᱞ ᱯᱮᱱᱴ ᱛᱩᱫ ᱢᱮ, ᱤᱫᱤ ᱛᱚᱨᱟᱭᱟ᱾ ᱟᱫᱚ ᱟᱹᱞᱤᱧ ᱫᱚ ᱟᱞᱚ ᱢᱮᱛᱟ ᱞᱤᱧᱟ᱾ ᱧᱮᱞ ᱵᱮᱱ᱾ ᱤᱧ ᱦᱚᱸ ᱤᱫᱤ ᱛᱚᱨᱟᱧ ᱵᱮᱱ᱾ ᱦᱮᱸ? ᱤᱫᱤ ᱛᱚᱨᱟᱧ ᱵᱮᱱ᱾ ᱤᱫᱤ ᱛᱚᱨᱟ ᱢᱮᱭᱟ ᱞᱤᱧ? ᱵᱟᱝᱟ, ᱟᱹᱞᱤᱧ ᱥᱟᱶ ᱫᱚ ᱟᱞᱚᱢ ᱦᱤᱡᱩᱜᱼᱟ᱾ ᱵᱟᱝ᱾ ᱵᱟᱝᱟ, ᱤᱧᱟᱹᱜ ᱠᱟᱛᱷᱟ ᱟᱸᱡᱚᱢ ᱦᱟᱯᱳᱭ ᱱᱟ, ᱦᱟᱯᱳᱭ᱾ ᱦᱟᱯᱳᱭ ᱱᱟ᱾ ᱦᱟᱯᱮ, ᱥᱩᱠᱨᱤ ᱡᱤᱞᱮᱢ ᱡᱚᱢ ᱦᱚᱪᱚᱧᱟ? ᱧᱮᱞ ᱢᱮ, ᱟᱵᱮᱱ ᱡᱟᱦᱟᱱᱟᱜ ᱜᱮᱵᱮᱱ ᱠᱷᱚᱡᱚᱜᱼᱟ, ᱚᱱᱟ ᱜᱤᱧ ᱮᱢᱟ ᱵᱮᱱᱟ᱾ ᱦᱮᱸ, ᱨᱚᱜᱽᱞᱟ᱾ ᱫᱟᱭᱟ ᱠᱟᱛᱮ ᱤᱫᱤ ᱦᱚᱴᱚ ᱟᱡ ᱜᱮ ᱡᱚᱡᱚ ᱢᱤᱫ ᱞᱮᱠᱟᱭ ᱧᱮᱞᱚᱜᱼᱟ, ᱡᱚᱢᱮᱧᱟᱭ ᱥᱮ ᱪᱮᱫ ᱦᱚᱨ ᱨᱮ? ᱫᱮᱞᱟ ᱥᱮ᱾ ᱛᱤᱸᱜᱩ ᱞᱮᱱ ᱯᱮ᱾ ᱤᱧ ᱵᱟᱹᱜᱤ ᱠᱟᱛᱮ ᱫᱚ ᱟᱞᱚᱵᱮᱱ ᱥᱮᱱᱚᱜᱼᱟ᱾ ᱱᱩᱠᱤᱱ ᱦᱚᱸ ᱤᱧᱟᱹᱜ ᱠᱟᱛᱷᱟ ᱵᱟᱹᱠᱤᱱ ᱟᱸᱡᱚᱢ ᱞᱮᱫᱟ᱾ ᱚᱠᱚᱭ ᱠᱷᱟᱡ ᱚᱠᱚᱭ ᱦᱚᱸ ᱤᱧᱟᱹᱜ ᱠᱟᱛᱷᱟ ᱵᱟᱠᱚ ᱵᱩᱡᱷᱟᱹᱣᱮᱜᱼᱟ᱾ ᱱᱤᱛᱚᱜ ᱫᱚ ᱤᱧᱟᱹᱜ ᱫᱚ ᱜᱚᱡᱚᱜ ᱪᱷᱟᱲᱟ ᱫᱚ ᱪᱮᱫ ᱩᱯᱟᱹᱭ ᱦᱚᱸ ᱵᱟᱹᱱᱩᱜ ᱟᱠᱟᱫ ᱛᱤᱧᱟᱹ᱾ ᱤᱧᱟᱹᱜ ᱫᱚ ᱱᱤᱛᱚᱜ ᱫᱚ ᱜᱚᱡᱚᱜ ᱪᱷᱟᱲᱟ ᱪᱮᱫ ᱩᱯᱟᱹᱭ ᱜᱮ ᱵᱟᱹᱱᱩᱜ ᱟᱠᱟᱫ ᱛᱤᱧᱟᱹ᱾ ᱤᱧ ᱢᱮᱛᱟᱜ ᱢᱮ ᱛᱟᱦᱮᱸᱫ, ᱩᱱᱤᱭᱟᱜ ᱠᱟᱛᱷᱟ ᱵᱟᱢ ᱟᱸᱡᱚᱢᱟ, ᱵᱩᱡᱽ ᱠᱮᱫᱟᱢ? ᱱᱚᱣᱟ ᱠᱚᱨᱮ ᱵᱟᱢ ᱟᱸᱡᱚᱢ ᱵᱟᱲᱟᱭᱟ, ᱵᱟᱹᱭ ᱵᱟᱹᱭ ᱛᱮᱞᱟᱝ ᱫᱟᱹᱲᱟ᱾ ᱦᱟᱯᱮ᱾ ᱤᱭᱟᱹ, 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 ᱪᱮᱫ ᱪᱤᱠᱟᱹᱭᱮᱫᱟ? ᱪᱚᱞᱚ, ᱦᱚᱲ ᱞᱟᱝ ᱞᱟᱹᱭ ᱠᱚᱣᱟ, ᱪᱚᱞᱚ, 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 ᱪᱚᱞᱚ᱾ ᱮᱢ ᱪᱤᱠᱟᱹ ᱠᱮᱫᱟ ᱵᱤᱴᱤ? ᱪᱮᱫ ᱮᱢ ᱪᱤᱠᱟᱹ ᱠᱮᱫᱟ? ᱵᱟᱹᱦᱩ, ᱦᱮ ᱵᱟᱹᱦᱩ, ᱵᱟᱹᱦᱩ ᱜᱚ, ᱱᱚᱣᱟ ᱫᱚ ᱪᱮᱫ ᱵᱮᱱ ᱪᱤᱠᱟᱹ ᱠᱮᱫᱟ? ᱟᱨᱮ, ᱤᱧ ᱢᱟ ᱱᱚᱣᱟ ᱞᱟᱹᱜᱤᱫ ᱢᱟ ᱵᱟᱥᱚᱧ ᱠᱩᱞ ᱞᱮᱫ ᱢᱮᱭᱟ ᱵᱤᱴᱤ, ᱵᱟᱥᱚᱧ ᱠᱩᱞ ᱞᱮᱫ ᱢᱮᱭᱟ᱾ ᱨᱚᱲ ᱢᱮ ᱜᱚ᱾ ᱟᱨᱮ ᱵᱮᱨᱮᱫ ᱢᱮ᱾ ᱵᱮᱨᱮᱫ ᱢᱮ ᱜᱚ᱾ ᱵᱤᱴᱤ᱾ ᱥᱤᱵᱤᱞ ᱥᱟᱹᱜᱟᱹᱭ ᱥᱚᱦᱟᱜ ᱫᱩᱞᱟᱹᱲ᱾